ᱠᱚ ᱡᱚᱦᱟᱨ᱾ ᱜᱮᱭᱟᱱ ᱥᱮᱭᱟᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱫᱮᱞᱟ ᱵᱚᱱ ᱜᱟᱛᱮ ᱠᱚ, ᱟᱨ ᱢᱤᱫᱴᱤᱡ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚᱵᱚᱱ ᱧᱮᱞᱟ ᱥᱟᱱᱛᱟᱲ ᱠᱚᱣᱟᱜ ᱩᱛᱱᱟᱹᱣ ᱟᱨ ᱞᱟᱦᱟᱱᱛᱤ᱾ ᱟᱨ ᱱᱚᱰᱮ ᱫᱚ UGC net, state set, ᱮᱴᱟᱜ ᱵᱤᱱᱤᱰ ᱠᱚᱨᱮ, ᱢᱮᱱᱫᱚ ᱮᱠᱡᱟᱢ ᱠᱚᱨᱮ ᱦᱮᱡ ᱫᱟᱲᱮᱭᱟᱜᱼᱟ᱾ ᱚᱱᱟ ᱪᱤᱠᱟᱹ ᱥᱟᱱᱟᱢ ᱠᱚ ᱟᱨᱫᱟᱥ, ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱮᱱᱠᱷᱟᱱ ᱥᱟᱱᱛᱟᱲ ᱠᱚᱣᱟᱜ ᱩᱛᱱᱟᱹᱣ ᱟᱨ ᱞᱟᱦᱟᱱᱛᱤ ᱨᱮ ᱪᱮᱫ ᱮᱢ ᱟᱠᱟᱱᱟ, ᱚᱱᱟ ᱵᱚᱱ ᱵᱟᱲᱟᱭ ᱫᱟᱲᱮᱭᱟᱜᱼᱟ᱾ ᱡᱟᱦᱟᱸᱭ ᱠᱚ ᱡᱩᱫᱤ ᱱᱚᱣᱟ ᱪᱮᱱᱮᱞ ᱯᱩᱭᱞᱩ ᱫᱷᱟᱣ ᱵᱚᱱ ᱧᱮᱞᱮᱜᱼᱟ, ᱩᱱᱠᱩ ᱠᱚᱴᱷᱮᱱ ᱟᱨᱫᱟᱥ, ᱱᱚᱣᱟ ᱪᱮᱱᱮᱞ ᱵᱚᱱ ᱥᱟᱵᱥᱠᱨᱟᱭᱤᱵ ᱢᱟ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱵᱚᱱ ᱯᱨᱮᱥ ᱢᱟ, ᱟᱨ ᱞᱟᱭᱤᱠ, ᱥᱮᱭᱟᱨ, ᱠᱚᱢᱮᱱᱴ ᱫᱚ ᱟᱞᱚ ᱵᱚᱱ ᱦᱤᱲᱤᱧᱟ᱾ ᱫᱮᱞᱟ ᱛᱟᱦᱞᱮ ᱛᱮᱦᱮᱧᱟᱜ ᱵᱷᱤᱰᱤᱭᱳ ᱵᱚᱱ ᱧᱮᱞᱟ, ᱥᱟᱱᱛᱟᱲ ᱠᱚᱣᱟᱜ ᱩᱛᱱᱟᱹᱣ ᱟᱨ ᱞᱟᱦᱟᱱᱛᱤ᱾ ᱛᱮᱦᱮᱧ ᱫᱚ ᱛᱟᱦᱞᱮ ᱵᱚᱱ ᱧᱮᱞᱟ ᱥᱟᱱᱛᱟᱲ ᱠᱚᱣᱟᱜ ᱩᱛᱱᱟᱹᱣ ᱟᱨ ᱞᱟᱦᱟᱱᱛᱤ᱾ ᱥᱟᱱᱛᱟᱲ ᱠᱚᱣᱟᱜ ᱡᱟᱱᱟᱢ ᱫᱚ ᱦᱤᱦᱤᱲᱤ ᱨᱮ ᱦᱩᱭ ᱞᱮᱱᱟ᱾ ᱛᱟᱦᱞᱮ ᱥᱟᱱᱛᱟᱲ ᱠᱚᱣᱟᱜ ᱡᱟᱱᱟᱢ ᱫᱚ ᱚᱠᱟᱨᱮ ᱦᱩᱭ ᱞᱮᱱᱟ? ᱦᱤᱦᱤᱲᱤ ᱨᱮ ᱦᱩᱭ ᱞᱮᱱᱟ᱾ ᱦᱚᱲ ᱠᱚᱣᱟᱜ ᱠᱟᱛᱷᱟ ᱞᱮᱠᱟᱛᱮ ᱢᱟᱱᱣᱟ ᱥᱮ ᱦᱚᱲ ᱠᱚᱫᱚ ᱡᱟᱱᱟᱢ ᱞᱮᱱᱟ ᱠᱚ ᱦᱤᱦᱤᱲᱤ ᱯᱤᱯᱤᱲᱤ ᱨᱮ, ᱡᱟᱦᱟᱸ ᱨᱮ ᱢᱟᱹᱱᱢᱤ ᱥᱮ ᱦᱚᱲ ᱠᱚᱨᱮᱱ ᱯᱩᱭᱞᱩ ᱢᱟᱱᱣᱟ ᱯᱤᱞᱪᱩ ᱦᱟᱲᱟᱢ ᱟᱨ ᱯᱤᱞᱪᱩ ᱵᱩᱰᱷᱤ ᱛᱤᱠᱤᱱ ᱠᱤᱱ ᱡᱟᱱᱟᱢ ᱞᱮᱱᱟ᱾ ᱩᱱᱠᱤᱱ ᱫᱚ ᱦᱟᱸᱥ ᱦᱟᱸᱥᱞᱤ ᱵᱤᱞᱤ ᱠᱷᱚᱱ ᱠᱤᱱ ᱦᱩᱭ ᱟᱠᱟᱱᱟ ᱟᱨ ᱩᱱᱠᱤᱱ ᱴᱷᱮᱱ ᱠᱷᱚᱱ ᱢᱟᱱᱣᱟ ᱠᱚᱣᱟᱜ ᱵᱟᱹᱰ ᱦᱩᱭ ᱟᱠᱟᱱᱟ᱾ ᱛᱟᱦᱞᱮ ᱟᱵᱚ ᱱᱤᱛᱚᱜ ᱵᱚᱱ ᱧᱮᱞ ᱠᱮᱜᱼᱟ, ᱢᱟᱱᱣᱟ ᱫᱚ ᱚᱠᱟ ᱠᱷᱚᱱ ᱠᱚ ᱡᱟᱱᱟᱢ ᱟᱠᱟᱱᱟ? ᱢᱟᱱᱣᱟ ᱫᱚᱠᱚ ᱡᱟᱱᱟᱢ ᱟᱠᱟᱱᱟ ᱦᱤᱦᱤᱲᱤ ᱯᱤᱯᱤᱲᱤ ᱠᱷᱚᱱ᱾ ᱟᱨ ᱚᱸᱰᱮ ᱫᱚ ᱯᱤᱞᱪᱩ ᱦᱟᱲᱟᱢ ᱟᱨ ᱯᱤᱞᱪᱩ ᱵᱩᱰᱷᱤ, ᱯᱤᱞᱪᱩ ᱦᱟᱲᱟᱢ ᱟᱨ ᱯᱤᱞᱪᱩ ᱵᱩᱰᱷᱤ ᱛᱤᱠᱤᱱ ᱠᱤᱱ ᱡᱟᱱᱟᱢ ᱞᱮᱱ ᱛᱟᱦᱮᱸᱫ᱾ ᱩᱱᱠᱤᱱ ᱫᱚ ᱚᱠᱟ ᱠᱷᱚᱱ ᱠᱤᱱ ᱡᱟᱱᱟᱢ ᱞᱮᱱᱟ? ᱩᱱᱠᱤᱱ ᱫᱚ ᱦᱟᱸᱥ ᱟᱨ ᱦᱟᱸᱥᱞᱤ ᱵᱟᱨᱭᱟ ᱵᱤᱞᱤ ᱠᱷᱚᱱ ᱠᱤᱱ ᱡᱟᱱᱟᱢ ᱞᱮᱱ ᱛᱟᱦᱮᱸᱫ᱾ ᱱᱤᱛᱚᱜ ᱵᱚᱱ ᱧᱮᱞᱟ, ᱯᱤᱞᱪᱩ ᱦᱟᱲᱟᱢ ᱟᱨ ᱯᱤᱞᱪᱩ ᱵᱩᱰᱷᱤ ᱨᱤᱱ ᱮᱭᱟᱭ ᱠᱚᱲᱟ ᱟᱨ ᱮᱭᱟᱭ ᱠᱩᱲᱤ ᱠᱚ ᱡᱟᱱᱟᱢ ᱞᱮᱱᱟ᱾ ᱛᱟᱦᱚᱞᱮ ᱯᱤᱞᱪᱩ ᱦᱟᱲᱟᱢ ᱟᱨ ᱯᱤᱞᱪᱩ ᱵᱩᱰᱷᱤ ᱨᱤᱱ ᱫᱚ ᱮᱭᱟᱭ ᱠᱚᱲᱟ ᱟᱨ ᱮᱭᱟᱭ ᱠᱩᱲᱤ ᱠᱚ ᱡᱟᱱᱟᱢ ᱞᱮᱱᱟ᱾ ᱫᱮᱞᱟ ᱛᱟᱦᱚᱞᱮ ᱩᱱᱠᱩᱣᱟᱜ ᱧᱩᱛᱩᱢ ᱜᱮ ᱱᱤᱛᱚᱜ ᱫᱚ ᱢᱤᱢᱤᱫᱴᱟᱜ ᱛᱮᱵᱚᱱ ᱯᱟᱲᱦᱟᱣᱟ᱾ ᱯᱤᱞᱪᱩ ᱦᱟᱲᱟᱢ ᱨᱤᱱ ᱮᱭᱟᱭ ᱠᱚᱲᱟ ᱠᱚᱣᱟᱜ ᱧᱩᱛᱩᱢ᱾ ᱩᱱᱠᱩᱣᱟᱜ ᱧᱩᱛᱩᱢ ᱫᱚ ᱦᱩᱭᱩᱜ ᱠᱟᱱᱟ ᱥᱮᱸᱫᱽᱨᱟ, ᱥᱟᱱᱫᱚᱢ, ᱪᱟᱨᱮ, ᱢᱟᱱᱮ, ᱟᱪᱟᱨᱮ, ᱰᱮᱞᱟ ᱟᱨ ᱞᱤᱴᱟᱹ᱾ ᱟᱨ ᱮᱭᱟᱭ ᱠᱩᱲᱤ ᱠᱚᱣᱟᱜ ᱧᱩᱛᱩᱢ ᱫᱚ ᱦᱩᱭᱩᱜ ᱠᱟᱱᱟ, ᱯᱤᱞᱪᱩ ᱦᱟᱲᱟᱢ ᱨᱤᱱ ᱮᱭᱟᱭ ᱠᱩᱲᱤ ᱠᱚᱣᱟᱜ ᱧᱩᱛᱩᱢ ᱫᱚ ᱪᱷᱤᱛᱟᱹ, ᱠᱟᱹᱯᱨᱟᱹ, ᱦᱤᱸᱥᱤ, ᱰᱩᱢᱱᱤ, ᱫᱟᱹᱱᱜᱤ, ᱯᱩᱬᱜᱤ ᱟᱨ ᱱᱟᱥᱚ᱾ ᱛᱟᱦᱚᱞᱮ ᱱᱤᱛᱚᱜ ᱵᱚᱱ ᱧᱮᱞ ᱠᱮᱫ ᱜᱮᱭᱟ᱾ ᱟᱨ ᱫᱚᱦᱲᱟᱧ ᱞᱟᱹᱭᱮᱜᱼᱟ, ᱯᱤᱞᱪᱩ ᱦᱟᱲᱟᱢ ᱨᱤᱱ ᱮᱭᱟᱭ ᱠᱚᱲᱟ ᱠᱚᱣᱟᱜ ᱧᱩᱛᱩᱢ ᱫᱚ ᱦᱩᱭᱩᱜ ᱠᱟᱱᱟ ᱥᱮᱸᱫᱽᱨᱟ, ᱥᱟᱱᱫᱚᱢ, ᱪᱟᱨᱮ, ᱢᱟᱱᱮ, ᱟᱪᱟᱨᱮ, ᱰᱮᱞᱟ ᱟᱨ ᱞᱤᱴᱟᱹ᱾ ᱮᱭᱟᱭ ᱠᱩᱲᱤ ᱠᱚᱣᱟᱜ ᱧᱩᱛᱩᱢ ᱫᱚ ᱦᱩᱭᱩᱜ ᱠᱟᱱᱟ ᱪᱷᱤᱛᱟᱹ, ᱠᱟᱹᱯᱨᱟᱹ, ᱦᱤᱸᱥᱤ, ᱰᱩᱢᱱᱤ, ᱫᱟᱹᱱᱜᱤ, ᱯᱩᱬᱜᱤ ᱟᱨ ᱱᱟᱥᱚ᱾ ᱯᱤᱞᱪᱩ ᱦᱟᱲᱟᱢ ᱨᱤᱱ ᱠᱚᱲᱟ ᱠᱚᱫᱚ ᱠᱷᱟᱸᱰᱮᱨᱟᱭ ᱵᱤᱨ ᱛᱮ ᱥᱮᱸᱫᱽᱨᱟ ᱠᱚ ᱪᱟᱞᱟᱜᱼᱟ ᱟᱨ ᱠᱩᱲᱤ ᱠᱚᱫᱚ ᱥᱩᱬᱠᱩᱡ ᱵᱤᱨ ᱛᱮ ᱟᱲᱟᱜ ᱥᱤᱫ ᱠᱚ ᱫᱩᱠᱷᱟᱹᱱᱟ᱾ ᱛᱟᱦᱚᱞᱮ ᱠᱚᱲᱟ ᱠᱚᱫᱚ ᱚᱠᱟ ᱵᱤᱨ ᱛᱮ ᱥᱮᱸᱫᱽᱨᱟ ᱠᱚ ᱪᱟᱞᱟᱜ ᱛᱟᱦᱮᱸᱫ? ᱠᱷᱟᱸᱰᱮᱨᱟᱭ ᱵᱤᱨ ᱛᱮᱠᱚ ᱪᱟᱞᱟᱜᱼᱟ ᱟᱨ ᱠᱩᱲᱤ ᱠᱚᱫᱚ ᱥᱩᱬᱠᱩᱡ ᱵᱤᱨ ᱛᱮ ᱟᱲᱟᱜ ᱥᱟᱠᱟᱢ ᱥᱤᱫ ᱠᱚ ᱪᱟᱞᱟᱜ ᱛᱟᱦᱮᱸᱫ᱾ ᱥᱩᱬᱠᱩᱡ ᱵᱤᱨ ᱨᱮᱭᱟᱜ ᱪᱟᱯᱟᱠᱤᱭᱟᱹ ᱵᱟᱲᱮ ᱫᱟᱨᱮ ᱵᱩᱴᱟᱹᱨᱮ ᱰᱟᱦᱟᱨ ᱠᱚ ᱮᱱᱮᱡᱼᱟ ᱟᱨ ᱵᱤᱧ ᱵᱟᱰᱟᱭ ᱛᱮ ᱠᱚ ᱵᱟᱯᱞᱟ ᱞᱮᱱᱟ᱾ ᱩᱱᱠᱩ ᱨᱤᱱ ᱵᱚᱝᱥᱚ ᱠᱚᱜᱮ ᱦᱚᱲ ᱥᱮ ᱢᱟᱹᱱᱢᱤ ᱠᱚ ᱢᱮᱛᱟ ᱠᱚ ᱠᱟᱱ ᱛᱟᱦᱮᱸᱫ᱾ ᱛᱟᱦᱚᱞᱮ ᱦᱚᱲ ᱥᱮ ᱢᱟᱹᱱᱢᱤ ᱫᱚ ᱚᱠᱚᱭ ᱠᱚ ᱢᱮᱛᱟ ᱠᱚ ᱠᱟᱱ ᱛᱟᱦᱮᱸᱫ? ᱡᱟᱦᱟᱸᱭ ᱯᱤᱞᱪᱩ ᱦᱟᱲᱟᱢ ᱨᱤᱱ ᱮᱭᱟᱭ ᱠᱚᱲᱟ ᱟᱨ ᱮᱭᱟᱭ ᱠᱩᱲᱤ ᱠᱚ ᱛᱟᱦᱮᱸ ᱞᱮᱱᱟ, ᱩᱱᱠᱩ ᱫᱚ ᱵᱟᱝ ᱵᱟᱰᱟᱭ ᱟᱛᱮᱫ ᱥᱩᱬᱠᱩᱡ ᱵᱤᱨ ᱨᱮᱭᱟᱜ ᱪᱟᱯᱟᱠᱤᱭᱟᱹ ᱵᱟᱲᱮ ᱫᱟᱨᱮ ᱵᱩᱴᱟᱹᱨᱮ ᱰᱟᱦᱟᱨ ᱠᱚ ᱮᱱᱮᱡ ᱠᱟᱱ ᱛᱟᱦᱮᱸᱫ ᱟᱨ ᱟᱠᱚ ᱟᱠᱚ ᱵᱷᱤᱛᱨᱤ ᱨᱮ ᱥᱤᱯᱤᱵᱤᱞ ᱥᱟᱹᱜᱟᱹᱭ ᱛᱚᱯᱚᱞᱮᱱᱟ ᱟᱨ ᱵᱟᱯᱞᱟᱭᱮᱱᱟ ᱠᱚ᱾ ᱩᱱᱠᱩ ᱵᱚᱝᱥᱚ ᱠᱚᱜᱮ ᱦᱚᱲ ᱥᱮ ᱢᱟᱹᱱᱢᱤ ᱢᱮᱱᱛᱮ ᱠᱚ ᱢᱮᱛᱟ ᱠᱚ ᱠᱟᱱᱟ᱾ ᱥᱟᱱᱛᱟᱲ ᱦᱚᱲ ᱥᱮᱨᱮᱧ ᱨᱮ ᱢᱮᱱᱟᱜᱼᱟ, ᱦᱤᱦᱤᱲᱤ ᱯᱤᱯᱤᱲᱤ ᱨᱮᱵᱚᱱ ᱡᱟᱱᱟᱢ ᱞᱮᱱ, ᱠᱷᱚᱡᱽ ᱠᱷᱟᱢᱟᱱ ᱨᱮᱵᱚᱱ ᱠᱷᱚᱡᱽ ᱞᱮᱫ, ᱦᱟᱨᱟ ᱨᱟᱛᱟ ᱨᱮᱵᱚᱱ ᱦᱟᱨᱟ ᱞᱮᱱ, ᱥᱟᱥᱟᱝ ᱵᱮᱰᱟ ᱨᱮᱵᱚᱱ ᱡᱟᱹᱛ ᱞᱮᱱ᱾ ᱛᱟᱦᱞᱮ ᱥᱟᱱᱛᱟᱲ ᱦᱚᱯᱚᱱ ᱠᱚ ᱡᱮᱛᱮ ᱵᱮᱲᱮ ᱯᱤᱞᱪᱩ ᱦᱟᱲᱟᱢ ᱯᱤᱞᱪᱩ ᱵᱩᱰᱷᱤ ᱨᱤᱱ ᱦᱚᱯᱚᱱ ᱠᱚᱫᱚ ᱦᱤᱦᱤᱲᱤ ᱯᱤᱯᱤᱲᱤ ᱨᱮᱠᱚ ᱡᱟᱱᱟᱢ ᱞᱮᱱᱟ᱾ ᱦᱤᱦᱤᱲᱤ ᱯᱤᱯᱤᱲᱤ ᱨᱮᱫᱚ ᱯᱤᱞᱪᱩ ᱦᱟᱲᱟᱢ ᱟᱨ ᱯᱤᱞᱪᱩ ᱵᱩᱰᱷᱤ ᱛᱤᱠᱤᱱ ᱡᱟᱱᱟᱢ ᱞᱮᱱ ᱛᱟᱦᱮᱸᱫ᱾ ᱠᱷᱚᱡᱽ ᱠᱷᱟᱢᱟᱱ ᱨᱮᱵᱚᱱ ᱠᱷᱚᱡᱽ ᱞᱮᱫ, ᱦᱟᱨᱟ ᱨᱟᱛᱟ ᱨᱮᱵᱚᱱ ᱦᱟᱨᱟ ᱞᱮᱱ ᱟᱨ ᱥᱟᱥᱟᱝ ᱵᱮᱰᱟ ᱨᱮᱫᱚ ᱵᱚᱱ ᱡᱟᱹᱛ ᱞᱮᱱ ᱛᱟᱦᱮᱸᱫ᱾ ᱱᱤᱛᱚᱜ ᱫᱚᱵᱚᱱ ᱧᱮᱞᱟ ᱥᱟᱥᱟᱝ ᱵᱮᱰᱟ ᱠᱷᱚᱱ ᱚᱠᱟᱨᱮ ᱢᱟᱹᱱᱢᱤ ᱠᱚ ᱪᱟᱞᱟᱣ ᱞᱮᱱᱟ, ᱚᱱᱟᱜᱮ ᱱᱤᱛᱚᱜ ᱫᱚᱵᱚᱱ ᱧᱮᱞᱟ᱾ ᱥᱟᱥᱟᱝ ᱵᱮᱰᱟ ᱠᱷᱚᱱ ᱠᱟᱸᱰᱟᱦᱟᱹᱨᱤ, ᱠᱟᱸᱰᱟᱦᱟᱹᱨᱤ ᱠᱷᱚᱱ ᱪᱟᱹᱭ ᱫᱤᱥᱚᱢ, ᱪᱟᱹᱭ ᱫᱤᱥᱚᱢ ᱠᱷᱚᱱ ᱮᱭᱟᱭ ᱫᱤᱥᱚᱢ, ᱮᱭᱟᱭ ᱫᱤᱥᱚᱢ ᱠᱷᱚᱱ ᱡᱟᱹᱨᱯᱤ ᱫᱤᱥᱚᱢ, ᱡᱟᱹᱨᱯᱤ ᱫᱤᱥᱚᱢ ᱠᱷᱚᱱ ᱟᱭᱨᱮ ᱫᱤᱥᱚᱢ, ᱟᱭᱨᱮ ᱫᱤᱥᱚᱢ ᱠᱷᱚᱱ ᱠᱚᱭᱰᱟ ᱫᱤᱥᱚᱢ, ᱠᱚᱭᱰᱟ ᱫᱤᱥᱚᱢ ᱠᱷᱚᱱ ᱪᱟᱢᱯᱟ ᱫᱤᱥᱚᱢ ᱛᱮᱠᱚ ᱪᱟᱞᱟᱣ ᱞᱮᱱ ᱛᱟᱦᱮᱸᱫ᱾ ᱛᱟᱦᱞᱮ ᱚᱠᱟ ᱚᱠᱟ ᱫᱤᱥᱚᱢ ᱠᱚ ᱪᱟᱞᱟᱣ ᱞᱮᱱᱟ, ᱚᱱᱟ ᱠᱚ ᱫᱮᱞᱟ ᱵᱚᱱ ᱧᱮᱞᱟ᱾ ᱥᱟᱥᱟᱝ ᱵᱮᱰᱟ, ᱠᱟᱸᱰᱟᱦᱟᱹᱨᱤ, ᱪᱟᱹᱭ ᱫᱤᱥᱚᱢ, ᱮᱭᱟᱭ ᱫᱤᱥᱚᱢ, ᱡᱟᱹᱨᱯᱤ ᱫᱤᱥᱚᱢ, ᱟᱭᱨᱮ ᱫᱤᱥᱚᱢ, ᱠᱚᱭᱰᱟ ᱫᱤᱥᱚᱢ, ᱪᱟᱢᱯᱟ ᱫᱤᱥᱚᱢ ᱛᱮᱠᱚ ᱥᱮᱱ ᱞᱮᱱᱟ᱾ ᱪᱟᱢᱯᱟ ᱫᱤᱥᱚᱢ ᱨᱮ ᱛᱟᱦᱮᱸ ᱠᱟᱛᱮᱱ ᱟᱹᱰᱤ ᱠᱚ ᱞᱟᱦᱟᱱᱛᱤ ᱞᱮᱱᱟ ᱟᱨ ᱚᱸᱰᱮ ᱜᱮ 12 ᱜᱚᱴᱟᱝ ᱜᱟᱲ ᱠᱚ ᱵᱮᱨᱮᱫ ᱞᱮᱫᱼᱟ᱾ 12 ᱜᱚᱴᱟᱝ ᱪᱮᱫ ᱪᱮᱫ ᱜᱟᱲ ᱠᱚ ᱵᱮᱨᱮᱫ ᱞᱮᱫᱼᱟ, ᱚᱱᱟ ᱠᱚᱜᱮ ᱱᱤᱛᱚᱜ ᱫᱚᱵᱚᱱ ᱧᱮᱞᱟ᱾ ᱢᱩᱨᱢᱩ ᱦᱚᱲ ᱠᱚᱫᱚ, ᱢᱮᱱᱫᱚ ᱢᱩᱨᱢᱩ ᱯᱟᱹᱨᱤᱥ ᱦᱚᱲ ᱠᱚᱫᱚ ᱪᱟᱢᱯᱟ ᱜᱟᱲ ᱨᱮᱠᱚ ᱛᱟᱦᱮᱸ ᱠᱟᱱᱟ᱾ ᱥᱚᱨᱮᱱ ᱠᱚᱫᱚ ᱪᱟᱹᱭ ᱜᱟᱲ ᱨᱮ, ᱢᱟᱹᱨᱰᱤ ᱠᱚᱫᱚ ᱵᱟᱫᱚᱞᱤ ᱜᱟᱲ ᱨᱮ, ᱠᱤᱥᱠᱩ ᱠᱚᱫᱚ ᱠᱚᱭᱰᱟ ᱜᱟᱲ ᱨᱮ, ᱦᱟᱸᱥᱫᱟ ᱠᱚᱫᱚ ᱠᱩᱴᱟᱹᱢ ᱯᱩᱨᱤ ᱜᱟᱲ ᱨᱮ, ᱴᱩᱰᱩ ᱠᱚᱫᱚ ᱞᱩᱭᱵᱟᱹᱲᱤ ᱞᱩᱠᱩᱭᱵᱟᱹᱲᱤ ᱜᱟᱲ ᱨᱮ, ᱵᱮᱥᱨᱟ ᱠᱚᱫᱚ ᱵᱤᱱ ᱥᱟᱹᱨᱤᱭᱟᱹ ᱜᱟᱲ ᱨᱮ, ᱦᱮᱢᱵᱨᱚᱢ ᱠᱚᱫᱚ ᱠᱷᱟᱹᱭᱨᱤ ᱜᱟᱲ ᱨᱮ, ᱵᱟᱥᱠᱮ ᱠᱚᱫᱚ ᱦᱟᱨᱟ ᱞᱚᱭᱚᱝ ᱜᱟᱲ ᱨᱮ, ᱯᱟᱹᱣᱨᱤᱭᱟᱹ ᱠᱚᱫᱚ ᱵᱟᱢᱟ ᱜᱟᱲ ᱨᱮ, ᱪᱚᱬᱮ ᱠᱚᱫᱚ ᱠᱚᱸᱰᱮ ᱜᱟᱲ ᱨᱮ ᱟᱨ ᱵᱤᱫᱤᱭᱟᱹ ᱠᱚᱫᱚ ᱦᱚᱞᱚᱝ ᱜᱟᱰᱟ ᱜᱟᱲ ᱨᱮ᱾ ᱛᱟᱦᱞᱮ ᱚᱠᱚᱭ ᱯᱟᱹᱨᱤᱥ ᱨᱤᱱ ᱦᱚᱲ ᱚᱠᱟ ᱜᱟᱲ ᱠᱚᱨᱮ ᱠᱚ ᱛᱟᱦᱮᱸ ᱠᱟᱱᱟ, ᱚᱱᱟ ᱵᱚᱱ ᱧᱮᱞ ᱠᱮᱫ ᱜᱮᱭᱟ᱾ ᱟᱨ ᱫᱚᱦᱲᱟ ᱫᱮᱞᱟ ᱵᱚᱱ ᱧᱮᱞᱟ ᱚᱱᱟᱜᱮ᱾ ᱢᱩᱨᱢᱩ ᱯᱟᱹᱨᱤᱥ ᱦᱚᱲ ᱠᱚᱫᱚ ᱪᱟᱢᱯᱟ ᱜᱟᱲ, ᱥᱚᱨᱮᱱ ᱯᱟᱹᱨᱤᱥ ᱠᱚᱫᱚ ᱪᱟᱹᱭ ᱜᱟᱲ, ᱢᱟᱹᱨᱰᱤ ᱯᱟᱹᱨᱤᱥ ᱠᱚᱫᱚ ᱵᱟᱫᱚᱞᱤ ᱜᱟᱲ, ᱠᱤᱥᱠᱩ ᱯᱟᱹᱨᱤᱥ ᱠᱚᱫᱚ ᱠᱚᱭᱰᱟ ᱜᱟᱲ, ᱦᱟᱸᱥᱫᱟ ᱯᱟᱹᱨᱤᱥ ᱠᱚᱫᱚ ᱠᱩᱴᱟᱹᱢᱯᱩᱨᱤ ᱜᱟᱲ, ᱴᱩᱰᱩ ᱯᱟᱹᱨᱤᱥ ᱠᱚᱫᱚ ᱞᱩᱠᱩᱭᱵᱟᱹᱲᱤ ᱜᱟᱲ, ᱵᱮᱥᱨᱟ ᱯᱟᱹᱨᱤᱥ ᱠᱚᱫᱚ ᱵᱤᱱᱥᱟᱹᱨᱤᱭᱟᱹ ᱜᱟᱲ, ᱦᱮᱢᱵᱨᱚᱢ ᱯᱟᱹᱨᱤᱥ ᱠᱚᱫᱚ ᱠᱷᱟᱹᱭᱨᱤ ᱜᱟᱲ, ᱵᱮᱥᱨᱟ ᱯᱟᱹᱨᱤᱥ ᱠᱚᱫᱚ ᱦᱟᱨᱟ ᱞᱚᱭᱚᱝ ᱜᱟᱲ, ᱯᱟᱹᱣᱨᱤᱭᱟᱹ ᱯᱟᱹᱨᱤᱥ ᱠᱚᱫᱚ ᱵᱟᱢᱟ ᱜᱟᱲ, ᱪᱚᱬᱮ ᱯᱟᱹᱨᱤᱥ ᱠᱚᱫᱚ ᱠᱚᱸᱰᱮ ᱜᱟᱲ ᱟᱨ ᱵᱤᱫᱤᱭᱟᱹ ᱯᱟᱹᱨᱤᱥ ᱠᱚᱫᱚ ᱦᱚᱞᱚᱝ ᱜᱟᱰᱟ ᱜᱟᱲ᱾ ᱱᱚᱰᱮ ᱠᱷᱚᱱ ᱪᱟᱢᱯᱟ ᱜᱟᱲ ᱠᱷᱚᱱ ᱠᱚ ᱪᱟᱞᱟᱣ ᱮᱱᱟ ᱟᱨᱦᱚᱸ ᱛᱚᱲᱮ ᱯᱩᱠᱷᱨᱤ, ᱛᱚᱲᱮ ᱯᱩᱠᱷᱨᱤ ᱠᱷᱚᱱ ᱮᱭᱟᱭ ᱱᱟᱹᱭ, ᱮᱭᱟᱭ ᱱᱟᱹᱭ ᱠᱷᱚᱱ ᱥᱟᱸᱠ ᱱᱟᱹᱭ, ᱥᱟᱸᱠ ᱱᱟᱹᱭ ᱠᱷᱚᱱ ᱜᱟᱝ ᱱᱟᱹᱭ, ᱜᱟᱝ ᱱᱟᱹᱭ ᱠᱷᱚᱱ ᱥᱩᱲᱟᱹ ᱱᱟᱹᱭ ᱥᱮᱫ ᱛᱮ ᱥᱩᱨᱫᱤ ᱫᱤᱥᱚᱢ ᱠᱷᱚᱱ ᱥᱤᱠᱟᱹᱨ ᱫᱤᱥᱚᱢ ᱠᱷᱚᱱ ᱥᱟᱱᱛ ᱯᱨᱚᱫᱮᱥ ᱠᱚ ᱥᱮᱴᱮᱨ ᱞᱮᱱᱟ᱾ ᱚᱸᱰᱮ ᱜᱮ ᱩᱱᱠᱩ ᱫᱚ ᱥᱟᱱᱛᱟᱞ, ᱥᱟᱶᱛᱟᱞ, ᱥᱟᱱᱛᱷᱟᱞ ᱠᱚ ᱢᱮᱛᱟᱜ ᱠᱚᱣᱟ᱾ ᱚᱱᱟ ᱵᱤᱫᱟᱹᱞ ᱨᱮ ᱚᱠᱚᱭ ᱯᱟᱹᱨᱤᱥ ᱦᱚᱲ ᱚᱠᱟ ᱠᱚ ᱠᱟᱹᱢᱤ ᱠᱟᱱ ᱛᱟᱦᱮᱸᱫ ᱟᱨ ᱪᱤᱞᱤ ᱪᱤᱞᱤ ᱠᱚ ᱢᱮᱛᱟ ᱠᱚ ᱠᱟᱱ ᱛᱟᱦᱮᱸᱫ, ᱫᱮᱞᱟ ᱛᱟᱦᱞᱮ ᱚᱱᱟᱜᱮ ᱱᱤᱛᱚᱜ ᱫᱚᱵᱚᱱ ᱧᱮᱞ ᱥᱟᱢᱴᱟᱣᱟ᱾ ᱦᱟᱸᱥᱫᱟ ᱯᱟᱹᱨᱤᱥ ᱦᱚᱲ ᱫᱚ ᱦᱟᱸᱥᱫᱟ ᱵᱟᱰᱚᱦᱤ ᱠᱚ ᱢᱮᱛᱟ ᱠᱚ ᱠᱟᱱ ᱛᱟᱦᱮᱸᱫ᱾ ᱢᱟᱹᱨᱰᱤ ᱯᱟᱹᱨᱤᱥ ᱦᱚᱲ ᱫᱚ ᱢᱟᱹᱨᱰᱤ ᱠᱤᱥᱟᱹᱬ ᱠᱚ ᱢᱮᱛᱟ ᱠᱚ ᱠᱟᱱ ᱛᱟᱦᱮᱸᱫ᱾ ᱥᱚᱨᱮᱱ ᱯᱟᱹᱨᱤᱥ ᱦᱚᱲ ᱫᱚ ᱥᱚᱨᱮᱱ ᱥᱤᱯᱟᱹᱦᱤ ᱠᱚ ᱢᱮᱛᱟ ᱠᱚ ᱠᱟᱱ ᱛᱟᱦᱮᱸᱫ᱾ ᱦᱮᱢᱵᱨᱚᱢ ᱯᱟᱹᱨᱤᱥ ᱦᱚᱲ ᱫᱚ ᱦᱮᱢᱵᱨᱚᱢ ᱯᱩᱨᱩᱫᱷᱩᱞ ᱠᱚ ᱢᱮᱛᱟ ᱠᱚ ᱠᱟᱱ ᱛᱟᱦᱮᱸᱫ᱾ ᱴᱩᱰᱩ ᱯᱟᱹᱨᱤᱥ ᱦᱚᱲ ᱫᱚ ᱴᱩᱰᱩ ᱨᱩᱥᱤᱠᱟ ᱠᱚ ᱢᱮᱛᱟ ᱠᱚ ᱠᱟᱱ ᱛᱟᱦᱮᱸᱫ᱾ ᱠᱤᱥᱠᱩ ᱯᱟᱹᱨᱤᱥ ᱦᱚᱲ ᱫᱚ ᱠᱤᱥᱠᱩ ᱨᱟᱯᱟᱡᱽ ᱢᱮᱱᱛᱮ ᱠᱚ ᱢᱮᱛᱟ ᱠᱚ ᱠᱟᱱ ᱛᱟᱦᱮᱸᱫ᱾ ᱵᱟᱥᱠᱮ ᱯᱟᱹᱨᱤᱥ ᱦᱚᱲ ᱫᱚ ᱵᱟᱥᱠᱮ ᱵᱟᱭᱟᱨ ᱢᱮᱱᱛᱮ ᱠᱚ ᱢᱮᱛᱟ ᱠᱚ ᱠᱟᱱ ᱛᱟᱦᱮᱸᱫ᱾ ᱵᱮᱥᱨᱟ ᱯᱟᱹᱨᱤᱥ ᱦᱚᱲ ᱫᱚ ᱵᱮᱥᱨᱟ ᱱᱟᱪᱚᱱᱤ ᱢᱮᱱᱛᱮ ᱠᱚ ᱢᱮᱛᱟ ᱟᱠᱚ ᱠᱟᱱ ᱛᱟᱦᱮᱸᱫ᱾ ᱪᱚᱬᱮ ᱯᱟᱹᱨᱤᱥ ᱦᱚᱲ ᱫᱚ ᱪᱚᱬᱮ ᱪᱟᱭᱟᱨ ᱦᱟᱛ ᱢᱮᱱᱛᱮ ᱠᱚ ᱢᱮᱛᱟ ᱟᱠᱚ ᱠᱟᱱ ᱛᱟᱦᱮᱸᱫ᱾ ᱯᱟᱹᱣᱨᱤᱭᱟᱹ ᱯᱟᱹᱨᱤᱥ ᱦᱚᱲ ᱫᱚ ᱯᱟᱹᱣᱨᱤᱭᱟᱹ ᱵᱮᱯᱟᱨᱤ ᱢᱮᱱᱛᱮ ᱠᱚ ᱢᱮᱛᱟ ᱟᱠᱚ ᱠᱟᱱ ᱛᱟᱦᱮᱸᱫ᱾ ᱜᱮᱸᱰᱣᱟᱨ ᱯᱟᱹᱨᱤᱥ ᱦᱚᱲ ᱫᱚ ᱜᱮᱸᱰᱣᱟᱨ ᱫᱷᱤᱨᱤ ᱢᱮᱱᱛᱮ ᱠᱚ ᱢᱮᱛᱟ ᱟᱠᱚ ᱠᱟᱱ ᱛᱟᱦᱮᱸᱫ᱾ ᱵᱤᱫᱤᱭᱟᱹ ᱯᱟᱹᱨᱤᱥ ᱦᱚᱲ ᱫᱚ ᱵᱤᱫᱤᱭᱟᱹ ᱚᱡᱷᱟ ᱢᱮᱱᱛᱮ ᱠᱚ ᱢᱮᱛᱟ ᱟᱠᱚ ᱠᱟᱱ ᱛᱟᱦᱮᱸᱫ᱾ ᱟᱨ ᱢᱩᱨᱢᱩ ᱯᱟᱹᱨᱤᱥ ᱦᱚᱲ ᱫᱚ ᱢᱩᱨᱢᱩ ᱴᱷᱟᱹᱠᱩᱨ ᱢᱮᱱᱛᱮ ᱠᱚ ᱢᱮᱛᱟ ᱟᱠᱚ ᱠᱟᱱ ᱛᱟᱦᱮᱸᱫ᱾ ᱢᱟ ᱛᱟᱦᱞᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱪᱟᱵᱟᱭᱮᱱᱟ᱾ ᱟᱨ ᱵᱷᱤᱰᱤᱭᱳ ᱧᱮᱞ ᱠᱟᱛᱮ ᱪᱮᱫ ᱞᱮᱠᱟ ᱵᱚᱱ ᱵᱩᱡᱷᱟᱹᱣ ᱠᱮᱜᱼᱟ, ᱚᱱᱟ ᱫᱚ ᱥᱟᱱᱟᱢ ᱠᱚᱜᱮ ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ᱾ ᱟᱨ ᱵᱷᱤᱰᱤᱭᱳ ᱵᱚᱱ ᱠᱩᱥᱤᱭᱟᱜ ᱠᱷᱟᱱ ᱞᱟᱭᱤᱠ ᱢᱟᱵᱚᱱ, ᱚᱱᱟ ᱥᱟᱶᱛᱮ ᱪᱮᱱᱮᱞ ᱦᱚᱸᱵᱚᱱ ᱥᱟᱵᱥᱠᱨᱟᱭᱤᱵ ᱢᱟ ᱟᱨ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ᱾ ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱯᱩᱭᱞᱩ ᱨᱮ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱰᱮᱥᱠᱨᱤᱯᱥᱚᱱ ᱨᱮ ᱴᱮᱞᱤᱜᱨᱟᱢ ᱨᱮᱱᱟᱜ ᱞᱤᱝᱠ ᱮᱢ ᱟᱠᱟᱱᱟ, ᱥᱟᱱᱟᱢ ᱠᱚ ᱟᱨᱫᱟᱥ ᱴᱮᱞᱤᱜᱨᱟᱢ ᱨᱮᱵᱚᱱ ᱡᱚᱭᱮᱱ ᱢᱟ ᱟᱨ ᱱᱚᱣᱟ ᱠᱚᱨᱮᱱᱟᱜ PDF ᱠᱚᱵᱚᱱ ᱧᱟᱢ ᱢᱟ᱾ ᱫᱮᱞᱟ ᱛᱟᱦᱞᱮ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱫᱚᱦᱚᱭᱟ᱾ ᱟᱨ ᱢᱤᱫᱴᱤᱡ ᱵᱷᱤᱰᱤᱭᱳ ᱨᱮᱵᱚᱱ ᱧᱟᱯᱟᱢᱟ᱾ ᱤᱱᱟᱹᱜ ᱫᱷᱟᱹᱵᱤᱡ ᱤᱧ ᱯᱟᱦᱴᱟ ᱥᱮᱫ ᱠᱷᱚᱱ ᱫᱚᱦᱲᱟ ᱛᱮ ᱜᱚᱰ ᱟᱨ ᱡᱚᱦᱟᱨ᱾